ᱥᱚᱱᱫᱤᱯ ᱢᱟᱱᱰᱤ, ᱡᱟᱦᱟᱸᱭ ᱫᱚ ISL ᱨᱮ ᱠᱷᱮᱞ ᱠᱟᱱᱟᱭ, ᱩᱱᱤ ᱜᱮ ᱱᱤᱛᱚᱜ ᱛᱷᱤᱭᱟᱹ ᱠᱮᱜᱼᱟ᱾ ᱱᱚᱜᱼᱚᱭ ᱛᱷᱤᱭᱟᱹ ᱨᱩᱣᱟᱹᱲ ᱠᱮᱜᱼᱟ, ᱮᱠᱫᱚᱢ ᱥᱮᱱᱴᱟᱨ ᱨᱮ ᱱᱚᱜᱼᱚᱭ ᱱᱚᱰᱮ ᱯᱞᱮᱭᱟᱨ ᱛᱷᱤᱭᱟᱹ ᱠᱮᱜᱼᱟ, ᱮᱠᱫᱚᱢ ᱜᱳᱞᱠᱤ ᱥᱩᱨ ᱨᱮ ᱨᱟᱸᱪᱤ ᱡᱩᱱᱤᱭᱟᱨ ᱵᱚᱭᱮᱡᱽ ᱠᱞᱟᱵᱽ ᱴᱷᱮᱱ᱾ ᱩᱱᱠᱩ ᱵᱟᱨᱤ ᱦᱟᱹᱴᱟᱹᱴᱤ ᱠᱟᱱᱟ ᱦᱩᱭᱩᱜ ᱠᱟᱱᱟ, ᱟᱠᱚ ᱱᱚᱜᱼᱚᱭ ᱮᱠᱷᱚᱱ ᱪᱟᱯ ᱨᱮ ᱢᱮᱱᱟᱜ ᱠᱚᱣᱟ, ᱮᱠᱫᱚᱢ ᱛᱷᱤᱭᱟᱹ ᱠᱮᱜᱼᱟ ᱠᱚ, ᱛᱷᱤᱭᱟᱹ ᱯᱟᱨ᱾ ᱱᱤᱛᱚᱜ ᱥᱮᱱᱴᱟᱨ ᱨᱮᱠᱚ ᱛᱷᱤᱭᱟᱹ ᱠᱟᱜᱼᱟ, ᱮᱠᱫᱚᱢ ᱦᱟᱹᱴᱟᱹᱴᱤ ᱠᱷᱮᱞᱟ ᱦᱩᱭᱩᱜ ᱠᱟᱱᱟ, ᱮᱠᱫᱚᱢ ᱱᱤᱛᱚᱜ ᱡᱩᱱᱤᱭᱟᱨ ᱵᱚᱭᱮᱡᱽ ᱠᱞᱟᱵᱟᱜ ᱡᱟᱭᱜᱟ ᱨᱮ ᱥᱮᱴᱮᱨ ᱟᱠᱟᱱᱟ᱾ ᱛᱷᱤᱭᱟᱹ ᱠᱟᱜᱼᱟ, ᱮᱠᱫᱚᱢ ᱯᱟᱥ, ᱯᱟᱥ, ᱯᱟᱥ᱾ ᱱᱚᱜᱼᱚᱭ ᱛᱷᱤᱭᱟᱹ ᱠᱟᱜᱼᱟ, ᱮᱠᱫᱚᱢ ᱟᱨᱦᱚᱸ ᱠᱚᱞᱞᱟᱱᱤ ᱟᱹᱫᱤᱵᱟᱹᱥᱤ ᱥᱯᱳᱨᱴᱤᱝ ᱠᱞᱟᱵᱟᱜ ᱡᱟᱭᱜᱟ ᱨᱮ᱾ ᱱᱚᱜᱼᱚᱭ ᱵᱚᱱ ᱧᱮᱞ ᱠᱮᱜᱼᱟ, ᱱᱤᱛ ᱫᱷᱟᱹᱵᱤᱡ ᱛᱮ ᱵᱟᱨ ᱴᱤᱢ ᱜᱮ ᱵᱟᱹᱠᱤᱱ ᱜᱳᱞ ᱫᱟᱲᱮᱭᱟᱜ ᱛᱮ ᱱᱤᱛᱚᱜ ᱫᱚ ᱴᱨᱟᱭ ᱵᱨᱮᱠᱟᱨ ᱢᱟᱫᱽᱫᱷᱚᱢ ᱛᱮ ᱢᱤᱢᱟᱝᱥᱟ ᱦᱩᱭᱩᱜ ᱠᱟᱱᱟ᱾ ᱟᱫᱚ ᱱᱚᱣᱟ ᱴᱨᱟᱭ ᱵᱨᱮᱠᱟᱨ ᱨᱮᱫᱚ ᱨᱟᱸᱪᱤ ᱡᱩᱱᱤᱭᱟᱨ ᱵᱚᱭᱮᱡᱽ ᱠᱞᱟᱵᱽ ᱪᱟᱢᱯᱤᱭᱟᱱ ᱮᱱᱟᱭ, ᱯᱷᱟᱥᱴ ᱯᱨᱟᱭᱤᱡᱽ ᱮ ᱦᱟᱢᱮᱴ ᱠᱮᱜᱼᱟ ᱟᱨ ᱥᱮᱠᱮᱱᱰ ᱯᱨᱟᱭᱤᱡᱽ ᱨᱟᱱᱟᱨᱥ ᱞᱮᱠᱟ ᱛᱮᱫᱚ ᱠᱚᱞᱞᱟᱱᱤ ᱟᱹᱫᱤᱵᱟᱹᱥᱤ ᱥᱯᱳᱨᱴᱤᱝ ᱠᱞᱟᱵᱽ 14 ᱱᱚᱢᱵᱚᱨ᱾ ᱟᱫᱚ ᱱᱩᱠᱤᱱᱟᱜ ᱯᱨᱟᱭᱤᱡᱽ ᱢᱚᱫᱽᱫᱷᱮ ᱨᱮᱫᱚ ᱡᱟᱦᱟᱸᱭ ᱪᱟᱢᱯᱤᱭᱟᱱ ᱟᱠᱟᱱᱟᱭ ᱩᱱᱤ ᱫᱚ 35,000 ᱴᱟᱠᱟ ᱥᱟᱞᱟᱜ ᱴᱨᱚᱯᱷᱤ, ᱟᱨ ᱡᱟᱦᱟᱸᱭ ᱨᱟᱱᱟᱨᱥ ᱟᱠᱟᱱᱟᱭ ᱥᱮᱠᱮᱱᱰ ᱯᱨᱟᱭᱤᱡᱽ ᱩᱱᱤ ᱫᱚ ᱠᱚᱞᱞᱟᱱᱤ ᱟᱹᱫᱤᱵᱟᱹᱥᱤ ᱥᱯᱳᱨᱴᱤᱝ ᱠᱞᱟᱵᱽ, ᱩᱱᱤ ᱫᱚ 25,001 ᱴᱟᱠᱟ ᱯᱞᱟᱥ ᱚᱱᱟ ᱥᱟᱞᱟᱜ ᱛᱮ ᱴᱨᱚᱯᱷᱤ ᱠᱤᱱ ᱧᱟᱢ ᱠᱮᱜᱼᱟ᱾ ᱫᱮᱞᱟ ᱱᱚᱣᱟ ᱜᱮᱵᱚᱱ ᱧᱮᱞ ᱢᱩᱪᱟᱹᱫ ᱞᱮᱜᱮ, ᱥᱟᱱᱟᱢ ᱠᱚᱵᱚᱱ ᱥᱮᱭᱟᱨ ᱟᱠᱚ ᱢᱟ ᱟᱨ ᱵᱚᱱ ᱥᱟᱵᱥᱠᱨᱟᱭᱤᱵ ᱛᱟᱵᱚᱱ ᱢᱟ᱾